ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱟᱯᱮ ᱟᱹᱰᱤ ᱱᱟᱯᱟᱭ, ᱟᱹᱰᱤ ᱠᱷᱟᱥ ᱠᱷᱚᱵᱚᱨᱤᱧ ᱵᱟᱰᱟᱭ ᱦᱚᱪᱚ ᱵᱚᱱᱟ ᱡᱮ ᱤᱧ ᱦᱮᱡ ᱠᱟᱱᱟ ᱱᱚᱣᱟ ᱱᱟᱨᱟᱭᱚᱱᱯᱩᱨ ᱨᱳᱰ ᱡᱟᱦᱟᱸ ᱢᱮᱱᱟᱜᱼᱟ, ᱟᱨ ᱱᱚᱰᱮ ᱡᱟᱦᱟᱸ ᱫᱚ ᱢᱮᱱᱟᱜᱼᱟ ᱨᱟᱢ ᱞᱚᱠᱷᱚᱱ ᱞᱟᱭᱚᱱ ᱦᱳᱴᱮᱞ᱾ ᱛᱚ ᱱᱚᱰᱮ ᱜᱮ ᱦᱮᱡ ᱦᱩᱭ ᱠᱟᱱᱟ ᱱᱤᱛᱚᱜ ᱫᱚ ᱦᱟᱞ ᱯᱷᱤᱞᱦᱟᱞ᱾ ᱟᱨ ᱜᱟᱛᱮ ᱠᱚ, ᱪᱮᱫ ᱞᱟᱹᱜᱤᱫ ᱦᱮᱡ ᱦᱩᱭ ᱠᱟᱱᱟ, ᱪᱮᱫ ᱞᱟᱹᱜᱤᱫ ᱵᱟᱝ, ᱟᱯᱮ ᱯᱮ ᱧᱮᱞ ᱫᱟᱲᱮᱭᱟᱜᱼᱟ᱾ ᱦᱟᱱᱮ ᱯᱮ ᱧᱮᱞᱚᱜ ᱠᱟᱱᱟ ᱚᱱᱟ ᱜᱟᱹᱰᱤ, ᱟᱨ ᱥᱟᱶᱛᱮ ᱩᱱᱠᱩ ᱯᱮ ᱧᱮᱞ ᱠᱚᱣᱟ ᱚᱸᱰᱮ ᱦᱚᱲ ᱢᱮᱱᱟᱜ ᱠᱚᱣᱟ, ᱭᱟᱱᱤ ᱠᱤ ᱟᱞᱮᱨᱮᱱ ᱜᱮᱝ ᱢᱮᱱᱟᱜ ᱠᱚᱣᱟ, ᱡᱟᱦᱟᱸ ᱫᱚ ᱟᱞᱮᱨᱮᱱ ᱴᱤᱢ ᱢᱮᱱᱟᱜ ᱠᱚᱣᱟ᱾ ᱛᱚ ᱛᱮᱦᱮᱧ ᱫᱚ ᱟᱞᱮᱭᱟᱜ ᱢᱤᱫᱴᱮᱱ ᱵᱷᱤᱰᱤᱭᱳ ᱨᱮ ᱥᱩᱴᱤᱝ ᱦᱩᱭᱩᱜ ᱠᱟᱱᱟ, ᱡᱟᱦᱟᱸ ᱫᱚ ᱟᱹᱰᱤ ᱠᱷᱟᱥ ᱟᱨ ᱟᱹᱰᱤ ᱱᱟᱯᱟᱭ ᱵᱷᱤᱰᱤᱭᱳ ᱥᱩᱴᱤᱝ ᱦᱩᱭᱩᱜ ᱠᱟᱱᱟ᱾ ᱟᱨ ᱱᱚᱣᱟ ᱵᱷᱤᱰᱤᱭᱳ ᱡᱟᱦᱟᱸ ᱵᱮᱱᱟᱜ ᱠᱟᱱᱟ ᱥᱮ ᱱᱚᱣᱟ ᱡᱟᱦᱟᱸ ᱥᱩᱴᱤᱝ ᱦᱩᱭᱩᱜ ᱠᱟᱱᱟ, ᱱᱚᱣᱟ ᱮᱞᱵᱟᱢ ᱵᱮᱱᱟᱣ ᱦᱩᱭᱩᱜ ᱠᱟᱱᱟ, ᱱᱚᱣᱟ ᱫᱚ ᱚᱠᱟ ᱪᱮᱱᱮᱞ ᱨᱮ ᱦᱤᱡᱩᱜᱼᱟ ᱟᱨ ᱚᱠᱟ ᱪᱮᱱᱮᱞ ᱨᱮ ᱟᱯᱞᱳᱰᱚᱜᱼᱟ ᱥᱮ ᱚᱠᱟ ᱪᱮᱱᱮᱞ ᱨᱮ ᱨᱤᱞᱤᱡᱚᱜᱼᱟ, ᱚᱱᱟ ᱵᱚᱱ ᱵᱟᱰᱟᱭ ᱧᱟᱢ ᱫᱟᱲᱮᱭᱟᱜᱼᱟ, ᱞᱟᱹᱭ ᱵᱚᱱᱟᱹᱧ ᱦᱟᱸᱜ᱾ ᱟᱫᱚ ᱱᱤᱛᱚᱜ ᱫᱚ ᱵᱟᱹᱧ ᱞᱟᱹᱭ ᱦᱟᱛᱟᱲ ᱵᱚᱱ ᱠᱟᱱᱟ, ᱢᱮᱱᱠᱷᱟᱱ ᱞᱟᱹᱭ ᱵᱚᱱ ᱜᱮᱭᱟ᱾ ᱮᱥᱮ ᱵᱟᱛ ᱫᱚ ᱵᱚᱞᱮ ᱵᱟᱝ ᱠᱟᱱᱟ ᱡᱮ ᱢᱮᱱᱛᱮ ᱵᱟᱹᱧ ᱞᱟᱹᱭ ᱵᱚᱱᱟ᱾ ᱟᱫᱚ ᱯᱮᱦᱞᱮ ᱟᱵᱚ ᱵᱚᱱ ᱧᱮᱞᱟ ᱡᱮ ᱱᱤᱛᱚᱜ ᱱᱚᱰᱮ ᱪᱮᱫ ᱠᱚ ᱪᱤᱠᱟᱹᱜ ᱠᱟᱱᱟ ᱟᱨ ᱪᱮᱫ ᱠᱚᱫᱚ ᱵᱟᱝ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱞᱟᱭᱚᱱ ᱦᱳᱴᱮᱞ ᱟᱹᱰᱤ ᱵᱮᱥᱴ ᱟᱨ ᱟᱹᱰᱤ ᱱᱟᱯᱟᱭ ᱢᱮᱱᱟᱜᱼᱟ ᱟᱨ ᱟᱹᱰᱤ ᱠᱷᱟᱥ ᱟᱹᱭᱠᱟᱹᱜ ᱠᱟᱱᱟ, ᱯᱮ ᱧᱮᱞ ᱫᱟᱲᱮᱭᱟᱜᱼᱟ᱾ ᱟᱨ ᱱᱚᱜᱼᱚᱭ ᱦᱟᱸᱜ ᱱᱤᱛ ᱦᱟᱸᱜ ᱠᱤᱪᱷᱩ ᱯᱚᱨᱮ ᱠᱷᱟᱡ ᱜᱮ ᱦᱟᱸᱜ ᱥᱩᱴᱤᱝ ᱥᱴᱟᱨᱴᱚᱜᱼᱟ᱾ ᱟᱨ ᱪᱮᱫ ᱞᱮᱠᱟ ᱥᱩᱴᱤᱝ ᱥᱴᱟᱨᱴᱚᱜᱼᱟ, ᱪᱮᱫ ᱞᱮᱠᱟ ᱵᱟᱝ, ᱱᱤᱛᱚᱜ ᱱᱚᱰᱮ ᱛᱷᱚᱲᱟ ᱢᱟᱱᱮ ᱵᱨᱮᱠᱯᱷᱟᱥᱴ ᱦᱩᱭᱩᱜ ᱠᱟᱱᱟ᱾ ᱟᱨ ᱱᱤᱛᱚᱜ ᱵᱨᱮᱠᱯᱷᱟᱥᱴ ᱯᱚᱨᱮ ᱟᱨ ᱚᱠᱟ ᱥᱮᱫ ᱪᱟᱞᱟᱜ ᱦᱩᱭᱩᱜᱼᱟ ᱟᱨ ᱪᱮᱫ ᱞᱮᱠᱟ ᱥᱩᱴᱤᱝ ᱦᱩᱭᱩᱜᱼᱟ, ᱚᱱᱟ ᱠᱚᱵᱚᱱ ᱧᱮᱞ ᱫᱟᱲᱮᱭᱟᱜᱼᱟ᱾ ᱴᱷᱤᱠ ᱜᱮᱭᱟ, ᱠᱚᱱᱴᱤᱱᱤᱭᱩ ᱨᱮ ᱛᱟᱦᱮᱱ ᱛᱟᱵᱚᱱ ᱯᱮ᱾ ᱟᱨ ᱱᱚᱜᱼᱚᱭ ᱯᱮ ᱧᱮᱞ ᱫᱟᱲᱮᱭᱟᱜᱼᱟ, ᱟᱞᱮ ᱱᱤᱛᱚᱜ ᱱᱚᱣᱟ ᱨᱟᱢ ᱞᱚᱠᱷᱚᱱ ᱞᱟᱭᱚᱱ ᱦᱳᱴᱮᱞ ᱨᱮᱜᱮ ᱞᱮ ᱡᱤᱨᱟᱹᱣ ᱠᱟᱱᱟ᱾ ᱱᱤᱛᱚᱜ ᱱᱚᱰᱮ ᱦᱟᱸᱜ ᱥᱩᱴᱤᱝ ᱦᱩᱭᱩᱜ ᱞᱟᱹᱜᱤᱫ᱾ ᱟᱨ ᱯᱮ ᱧᱮᱞ ᱫᱟᱲᱮᱭᱟᱜᱼᱟ, ᱱᱚᱣᱟ ᱡᱟᱦᱟᱸ ᱮᱞᱵᱟᱢ ᱡᱟᱦᱟᱸ ᱥᱩᱴᱤᱝ ᱦᱩᱭᱩᱜ ᱠᱟᱱᱟ, ᱱᱚᱣᱟ ᱨᱮ ᱱᱩᱭ ᱠᱟᱱᱟᱭ ᱦᱤᱨᱳ ᱟᱨ ᱱᱩᱭ ᱠᱟᱱᱟᱭ ᱥᱤᱝᱜᱟᱨ, ᱡᱟᱦᱟᱸᱭ ᱫᱚ ᱠᱨᱤᱥᱱᱟ ᱴᱩᱰᱩ᱾ ᱟᱨ ᱩᱱᱤᱭᱟᱜ ᱧᱩᱛᱩᱢ ᱫᱚ ᱵᱟᱹᱧ ᱵᱟᱰᱟᱭ ᱛᱟᱵᱚᱱᱟ, ᱢᱮᱱᱠᱷᱟᱱ ᱱᱩᱭ ᱟᱡ ᱩᱯᱨᱩᱢᱮ ᱞᱟᱹᱭ ᱛᱟᱭᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱩᱡᱤᱛ ᱵᱟᱥᱠᱮ, ᱵᱮᱝᱜᱚᱞ ᱠᱷᱚᱡ᱾ ᱤᱧ ᱯᱨᱚᱛᱷᱚᱢ ᱫᱤᱱᱤᱧ ᱦᱮᱡ ᱠᱟᱱᱟ ᱱᱚᱛᱮ ᱡᱟᱢᱛᱟᱲᱟ ᱥᱮᱫ ᱵᱷᱤᱰᱤᱭᱳ ᱥᱩᱴ ᱞᱟᱹᱜᱤᱫ᱾ ᱟᱹᱰᱤ ᱱᱟᱯᱟᱭ ᱜᱤᱧ ᱵᱩᱡᱽ ᱮᱫᱟ ᱠᱤ ᱵᱟᱦᱨᱮ ᱥᱮᱫ ᱥᱩᱴ ᱦᱮᱡ ᱦᱩᱭ ᱠᱟᱱᱟ᱾ ᱟᱨ ᱱᱩᱠᱩ ᱡᱟᱦᱟᱸ ᱛᱤᱱᱟᱹᱜ ᱜᱮ ᱢᱟᱱᱮ ᱴᱤᱢ ᱠᱟᱱᱟ ᱠᱚ ᱥᱮ, ᱱᱩᱠᱩ ᱫᱚ ᱳᱭᱮᱥᱴ ᱵᱮᱝᱜᱚᱞ ᱨᱮᱱ ᱴᱤᱢ ᱠᱟᱱᱟ ᱠᱚ᱾ ᱜᱚᱴᱟ ᱜᱨᱩᱯ᱾ ᱡᱚᱛᱚ ᱢᱟᱱᱮ ᱡᱟᱦᱟᱸ ᱛᱤᱱᱟᱹᱜ ᱜᱮ ᱴᱤᱢ ᱢᱮᱱᱟᱜ ᱠᱚᱣᱟ ᱱᱚᱣᱟ ᱮᱞᱵᱟᱢ ᱴᱤᱢ, ᱡᱚᱛᱚ ᱢᱟᱱᱮ ᱳᱭᱮᱥᱴ ᱵᱮᱝᱜᱚᱞ ᱨᱮᱱ ᱠᱟᱱᱟ ᱠᱚ᱾ ᱟᱨ ᱚᱱᱛᱮ ᱦᱚᱸ ᱜᱨᱩᱯ ᱢᱮᱱᱟᱜ ᱠᱚᱣᱟ᱾ ᱟᱨ ᱦᱟᱱᱠᱩ ᱦᱟᱱᱛᱮ ᱠᱚ ᱫᱩᱲᱩᱵ ᱠᱟᱱᱟ ᱠᱚ, ᱡᱤᱨᱟᱹᱣ ᱠᱟᱱᱟ ᱠᱚ, ᱩᱫᱩᱜ ᱮᱫ ᱠᱚᱣᱟ᱾ ᱴᱷᱤᱠ ᱜᱮᱭᱟ, ᱱᱚᱜᱼᱚᱭ ᱯᱮ ᱧᱮᱞᱟ, ᱱᱩᱠᱩ ᱱᱚᱰᱮ ᱱᱤᱛᱚᱜ ᱥᱮᱴᱟᱯ ᱠᱚ ᱠᱚᱨᱟᱣᱮᱫ ᱠᱟᱱᱟ, ᱡᱟᱦᱟᱸ ᱡᱟᱦᱟᱸ ᱥᱮᱴᱟᱯ ᱦᱩᱭᱩᱜ ᱞᱟᱹᱜᱤᱫ᱾ ᱟᱨ ᱯᱮ ᱧᱮᱞ ᱫᱟᱲᱮᱭᱟᱠᱚᱣᱟ᱾ ᱟᱨ ᱱᱩᱭ ᱟᱞᱮᱨᱮᱱ ᱰᱟᱭᱨᱮᱠᱴᱚᱨ, ᱟᱨ ᱦᱟᱱᱮ ᱦᱟᱸᱰᱮ ᱢᱤᱫᱴᱮᱱ ᱰᱟᱭᱨᱮᱠᱴᱚᱨ ᱯᱮ ᱧᱮᱞ ᱫᱟᱲᱮᱭᱟᱜᱼᱟ, ᱩᱱᱤ ᱫᱚ ᱠᱮᱢᱮᱨᱟᱢᱮᱱ᱾ ᱟᱨ ᱱᱚᱛᱮ ᱢᱮᱱᱟᱜ ᱠᱚᱣᱟ ᱱᱩᱠᱩ ᱰᱟᱱᱥᱟᱨ, ᱯᱮ ᱧᱮᱞ ᱫᱟᱲᱮᱭᱟᱠᱚᱣᱟ᱾ ᱦᱮᱸ, ᱧᱮᱞ ᱠᱚᱣᱟ ᱡᱟᱦᱟᱸ ᱠᱚ ᱱᱩᱠᱩ ᱫᱩᱲᱩᱵ ᱠᱟᱱ, ᱱᱩᱠᱩ ᱫᱚ ᱥᱟᱭᱤᱰ ᱰᱟᱱᱥᱟᱨ ᱠᱟᱱᱟ ᱠᱚ ᱱᱚᱣᱟ ᱮᱞᱵᱟᱢ ᱨᱮ᱾ ᱟᱨ ᱡᱟᱦᱟᱸ ᱠᱚ ᱮᱞᱵᱟᱢ ᱨᱮᱠᱚ ᱠᱟᱹᱢᱤ ᱞᱟᱹᱜᱤᱫ ᱯᱮ ᱧᱮᱞ ᱫᱟᱲᱮᱭᱟᱠᱚᱣᱟ᱾ ᱴᱷᱤᱠ ᱜᱮᱭᱟ᱾ ᱦᱮᱸ, ᱦᱮᱞᱳ᱾ कर दिया ना आप लोग? ᱴᱷᱤᱠ ᱜᱮᱭᱟ᱾ ᱛᱚ ᱴᱷᱤᱠ ᱜᱮᱭᱟ, ᱟᱨᱚ ᱵᱚᱱ ᱧᱮᱞᱟ ᱞᱟᱦᱟ ᱥᱮᱫ ᱪᱮᱫ ᱦᱩᱭᱩᱜ ᱠᱟᱱᱟ ᱪᱮᱫ ᱵᱟᱝ, ᱟᱨ ᱚᱱᱟ ᱜᱮᱵᱚᱱ ᱧᱮᱞᱟ ᱪᱮᱫ ᱦᱩᱭᱩᱜᱼᱟ ᱟᱨ ᱪᱮᱫ ᱫᱚ ᱵᱟᱝ᱾ ᱡᱚᱛᱚ ᱠᱤᱪᱷᱩ ᱠᱚᱱᱴᱤᱱᱤᱭᱩ ᱨᱮ ᱛᱟᱦᱮᱱ ᱛᱟᱵᱚᱱ ᱯᱮ᱾ ᱱᱚᱜᱼᱚᱭ ᱯᱮ ᱧᱮᱞᱟ, ᱥᱩᱴᱤᱝ ᱪᱟᱞᱟᱜ ᱠᱟᱱ ᱜᱮᱭᱟ ᱟᱨ ᱟᱞᱮᱭᱟᱜ ᱦᱚᱸ ᱥᱩᱴᱤᱝ ᱠᱚ ᱦᱟᱛᱟᱣ ᱜᱮᱭᱟ᱾ ᱱᱚᱜᱼᱚ ᱱᱚᱣᱟ ᱠᱚᱠᱚ ᱟᱹᱜᱩ ᱟᱠᱟᱫ ᱞᱮᱭᱟ ᱟᱨ ᱧᱩ ᱞᱟᱹᱜᱤᱫ, ᱡᱟᱦᱟᱸ ᱫᱚ ᱟᱞᱮ ᱞᱮ ᱫᱮᱠᱷᱟᱣ ᱮᱫᱟ᱾ ᱟᱨ ᱚᱱᱟ ᱡᱟᱦᱟᱸ ᱦᱩᱭ ᱵᱟᱲᱟᱜ ᱠᱟᱱᱟ ᱟᱨ ᱟᱹᱰᱤ ᱵᱮᱥ ᱜᱮ᱾ ᱟᱨ ᱦᱟᱸᱜ ᱯᱮ ᱧᱮᱞᱟ ᱵᱷᱤᱰᱤᱭᱳ ᱨᱮ ᱪᱮᱫ ᱞᱮᱠᱟ ᱵᱮᱱᱟᱣ ᱠᱟᱱᱟ, ᱪᱮᱫ ᱞᱮᱠᱟ ᱫᱚ ᱵᱟᱝ᱾ ᱛᱟᱭᱱᱚᱢ ᱥᱮᱫ ᱢᱮᱱᱟᱜ ᱠᱚᱣᱟ ᱟᱨᱚ ᱯᱟᱵᱽᱞᱤᱠ᱾ ᱟᱨ ᱦᱟᱱᱛᱮ ᱢᱮᱱᱟᱜ ᱠᱚᱣᱟ ᱥᱟᱭᱤᱰ ᱰᱟᱱᱥᱟᱨ ᱠᱚ ᱫᱩᱲᱩᱵ ᱠᱟᱱᱟ, ᱯᱮ ᱧᱮᱞ ᱫᱟᱲᱮᱭᱟᱠᱚᱣᱟ᱾ ᱱᱚᱜᱼᱚᱭ ᱯᱮ ᱧᱮᱞᱟ, ᱱᱤᱛᱚᱜ ᱱᱚᱰᱮ ᱞᱮ ᱥᱮᱴᱮᱨ ᱟᱠᱟᱱᱟ ᱥᱩᱴᱤᱝ ᱞᱟᱹᱜᱤᱫ, ᱡᱟᱦᱟᱸ ᱫᱚ ᱱᱚᱛᱮ ᱯᱮ ᱧᱮᱞ ᱠᱚᱣᱟ, ᱱᱩᱠᱩ ᱡᱟᱦᱟᱸᱭ ᱠᱚ ᱯᱨᱮᱠᱴᱤᱥᱚᱜ ᱠᱟᱱᱟ, ᱛᱷᱚᱲᱟ ᱵᱚᱦᱩᱛ ᱠᱚ ᱯᱨᱮᱠᱴᱤᱥᱚᱜ ᱠᱟᱱᱟ, ᱟᱨ ᱛᱷᱚᱲᱟ ᱜᱟᱱ ᱟᱠᱚᱣᱟᱜ ᱢᱟᱱᱮ ᱥᱴᱮᱯ ᱠᱚᱠᱚ ᱫᱤᱥᱟᱹ ᱨᱮᱱᱟᱜ ᱠᱚ ᱪᱮᱥᱴᱟᱭᱮᱫ ᱠᱟᱱᱟ, ᱯᱮ ᱧᱮᱞ ᱠᱚᱣᱟ᱾ ᱟᱨ ᱱᱚᱛᱮ ᱯᱮ ᱧᱮᱞ ᱠᱚᱣᱟ, ᱟᱨ ᱯᱮ ᱧᱮᱞᱟ, ᱱᱚᱣᱟ ᱫᱚ ᱟᱞᱮ ᱡᱟᱢᱛᱟᱲᱟ ᱨᱮᱱᱟᱜ ᱱᱚᱰᱮ ᱱᱚᱜᱚᱨ ᱵᱷᱚᱵᱚᱱ ᱯᱟᱥ ᱨᱮ ᱨᱮᱱᱟᱜ ᱞᱳᱠᱮᱥᱚᱱ ᱨᱮᱞᱮ ᱥᱮᱴᱮᱨ ᱟᱠᱟᱱᱟ᱾ ᱱᱚᱜᱼᱚᱭ ᱯᱮ ᱧᱮᱞᱟ᱾ ᱟᱨ ᱱᱚᱣᱟ ᱥᱮᱨᱮᱧ ᱨᱮᱱ ᱦᱤᱨᱳᱭᱤᱱ ᱡᱩᱫᱤᱧ ᱩᱫᱩᱜ ᱵᱚᱱ ᱠᱷᱟᱡ, ᱮᱱᱟᱝ ᱢᱟ ᱦᱤᱨᱳ ᱯᱮ ᱧᱮᱞ ᱠᱮᱫᱮ ᱛᱟᱵᱚᱱ, ᱦᱤᱨᱳᱭᱤᱱ ᱯᱮ ᱧᱮᱞᱮᱭᱟ ᱱᱩᱭ᱾ कुछ बोलिएगा? कुछ नहीं। अच्छा, ठीक है। ᱴᱷᱤᱠ ᱜᱮᱭᱟ, ᱛᱚᱵᱮ ᱱᱩᱭ ᱦᱤᱨᱳᱭᱤᱱ ᱯᱮ ᱧᱮᱞ ᱠᱮᱫᱮ ᱛᱟᱵᱚᱱᱟ᱾ ᱟᱨ ᱦᱤᱨᱳ ᱡᱩᱫᱤ ᱯᱮ ᱧᱮᱞ ᱞᱮᱠᱷᱟᱡ, ᱦᱤᱨᱳ ᱦᱟᱱᱛᱮ ᱨᱮᱜᱮ᱾ ᱱᱩᱭ ᱯᱮ ᱧᱮᱞᱮ ᱛᱟᱵᱚᱱᱟ ᱟᱵᱚᱨᱮᱱ ᱦᱤᱨᱳ᱾ कुछ बोलिए आप। ᱛᱚ ᱦᱮᱡ ᱠᱟᱱᱟᱞᱮ ᱛᱮᱦᱮᱧ, ᱢᱟᱱᱮ ᱜᱚᱞᱟ ᱜᱮᱞᱮ ᱦᱮᱡ ᱠᱟᱱᱟ ᱡᱟᱢᱛᱟᱲᱟ ᱥᱩᱴ ᱞᱟᱹᱜᱤᱫ᱾ ᱟᱹᱰᱤ ᱱᱟᱯᱟᱭ ᱜᱮ ᱵᱩᱡᱷᱟᱹᱜ ᱠᱟᱱᱟ ᱥᱩᱴ ᱨᱮ᱾ ये कीजिए, मतलब, ᱦᱮᱸ, ᱪᱚᱞᱚ᱾ ᱛᱚ ᱱᱤᱛ ᱟᱞᱮᱭᱟᱜ ᱰᱟᱱᱥ ᱥᱩᱴ ᱪᱟᱹᱞᱩᱜ ᱛᱟᱞᱮᱭᱟ ᱯᱷᱟᱥᱴ ᱨᱮ, ᱛᱟᱨᱯᱚᱨᱮ ᱞᱤᱯᱥᱤᱝ ᱠᱷᱟᱡ ᱯᱩᱨᱟᱹ ᱠᱚᱱᱯᱷᱤᱰᱮᱱᱥ ᱨᱮ ᱢᱤᱱᱟᱹᱧᱟ ᱠᱤ ᱟᱹᱰᱤ ᱵᱷᱟᱹᱞᱤ ᱛᱮᱧ ᱠᱚᱨᱟᱣ ᱫᱟᱲᱮᱭᱟᱜᱼᱟ᱾ ᱛᱚ ᱮᱠᱷᱚᱱ ᱦᱩᱭᱩᱜ ᱠᱟᱱᱟ, ᱰᱟᱱᱥ ᱨᱤᱦᱟᱨᱥᱮᱞ ᱦᱩᱭᱱᱟ, ᱰᱨᱮᱥ ᱠᱚ ᱦᱩᱭᱱᱟ, ᱟᱫᱚ ᱱᱤᱛ ᱰᱟᱱᱥ ᱨᱮ ᱪᱟᱞᱟᱜ ᱟᱞᱮ᱾ ᱦᱮᱸ, ᱟᱫᱚ ᱱᱤᱛᱚᱜ ᱯᱮ ᱧᱮᱞ ᱛᱟᱵᱚᱱᱟ ᱪᱮᱫ ᱞᱮᱠᱟ ᱦᱩᱭᱩᱜᱼᱟ ᱟᱨ ᱪᱮᱫ ᱞᱮᱠᱟ ᱵᱟᱝ᱾ ᱴᱷᱤᱠ ᱜᱮᱭᱟ, ᱛᱚᱵᱮ ᱧᱮᱞ ᱠᱚᱣᱟ, ᱦᱟᱱᱠᱩ ᱦᱟᱱᱛᱮ ᱨᱮᱠᱚ ᱰᱟᱱᱥᱮᱫ ᱠᱟᱱᱟ᱾ ᱟᱨ ᱱᱚᱣᱟᱧ ᱫᱮᱠᱷᱟᱣ ᱟᱵᱚᱱ ᱠᱟᱱᱟ ᱪᱮᱫ ᱞᱮᱠᱟ ᱠᱚ ᱰᱟᱱᱥ ᱮᱫᱟ᱾ ᱱᱚᱜᱼᱚᱭ ᱱᱩᱠᱩ ᱠᱚ ᱱᱤᱛᱚᱜ ᱰᱟᱱᱥ ᱞᱟᱹᱜᱤᱫ ᱠᱚ, ᱱᱩᱠᱩ ᱠᱚ ᱨᱮᱰᱤ ᱠᱟᱱᱟ ᱱᱤᱛᱚᱜ, ᱧᱮᱞ ᱫᱟᱲᱮᱭᱟᱠᱚ᱾ ᱚᱸᱰᱮ ᱯᱮ ᱧᱮᱞ ᱠᱚᱣᱟ, ᱱᱩᱠᱩ ᱡᱟᱦᱟᱸᱭ ᱰᱟᱱᱥᱟᱨ ᱠᱟᱱᱟ ᱠᱚ, ᱱᱩᱠᱩ ᱦᱚᱸ ᱟᱠᱚ, कुछ बोलिए, कुछ नहीं बोलना है, कुछ नहीं बोलना, कुछ बोलिए। कैसे लग रहा है? चलो, आपको पूछ रहे हैं, कैसे लग रहा है आपको? बहुत अच्छा लग रहा है, यहाँ पे पहली बार आए हैं हम लोग, मतलब। अच्छा लग रहा है ना हमारा जामताड़ा? बहुत अच्छा लग रहा है आपका जामताड़ा। हम लोग को जम गया। और ये पहली बार आ रहे हैं आप लोग ना? हाँ, पहली बार। अच्छा, अच्छा। और ये जो आप लोग जो डांस करते हैं, ये कितना एल्बम में काम किए या फिर कितना बार ये काम कर रहे हैं? अभी हम लोग नया है ये। अच्छा, अच्छा। पहले से नहीं कर रहे कुछ भी। अच्छा, चलिए, लेकिन हो गया। लेकिन कवर डांस करते हैं आप लोग ना? हाँ, हाँ, कवर डांस। अच्छा।